ᱮᱭᱟ, ᱟᱯᱮ ᱫᱚ ᱪᱮᱫ ᱯᱮ ᱵᱟᱲᱟᱭᱟ? ᱛᱮᱦᱮᱧ ᱟᱵᱚᱣᱟᱜ ᱜᱷᱟᱨᱚᱸᱡᱽ ᱪᱮᱫ ᱞᱮᱠᱟᱛᱮ ᱦᱟᱨᱟ ᱵᱩᱨᱩᱭᱟ, ᱚᱱᱟ ᱫᱚ ᱟᱯᱮ ᱫᱚ ᱱᱟᱥᱮᱭᱟᱜ ᱵᱟᱯᱮ ᱦᱩᱫᱤᱥ ᱮᱫᱟ᱾ ᱢᱟᱱᱮ ᱜᱷᱟᱨᱚᱸᱡᱽ ᱵᱟᱝ ᱪᱟᱞᱟᱜ ᱠᱟᱱ ᱛᱟᱵᱚᱱᱟ, ᱜᱷᱟᱨᱚᱸᱡᱽ ᱵᱟᱝ ᱪᱟᱞᱟᱜ ᱠᱟᱱ ᱠᱷᱟᱱ ᱫᱚ, ᱢᱟᱱᱮ ᱰᱷᱮᱠᱟ ᱤᱫᱤ ᱵᱚᱱ᱾ ᱢᱟᱱᱮ ᱟᱹᱞᱤᱧ ᱞᱤᱧ ᱚᱨᱟ ᱟᱨ ᱟᱢ ᱫᱚ ᱰᱷᱮᱠᱟᱭ ᱢᱮ᱾ ᱢᱚᱬᱮ ᱜᱚᱴᱮᱡ ᱜᱟᱱ ᱪᱟᱠᱟ ᱞᱟᱜᱟᱣ ᱠᱟᱛᱮ᱾ ᱮᱲᱮ ᱜᱷᱟᱨᱚᱸᱡᱽ ᱵᱟᱝ ᱪᱟᱞᱟᱜᱼᱟ, ᱵᱟᱝ ᱪᱟᱞᱟᱜ ᱠᱷᱟᱱ ᱚᱠᱟ ᱴᱷᱮᱱ ᱵᱟᱝ ᱪᱟᱞᱟᱜᱼᱟ, ᱚᱸᱰᱮ ᱫᱤᱯᱤᱞ ᱯᱟᱨᱚᱢᱟ ᱵᱚᱱ᱾ ᱟᱸᱡᱚᱢ ᱵᱤᱱ ᱭᱟ᱾ ᱪᱮᱫᱟᱜ ᱥᱮ ᱤᱧᱟᱹᱜ ᱢᱚᱱᱮ ᱡᱤᱣᱤ ᱨᱮ ᱵᱮᱥ ᱜᱮ ᱵᱟᱹᱧ ᱵᱩᱡᱷᱟᱹᱣ ᱠᱮᱫᱟ᱾ ᱫᱟᱫᱟ, ᱟᱞᱮ ᱱᱤᱝᱠᱟ ᱠᱟᱛᱮ ᱫᱚ ᱡᱟᱦᱟᱸᱭ ᱠᱩᱲᱤ ᱠᱚ ᱠᱩᱥᱤᱭᱟᱜᱼᱟ, ᱯᱷᱩᱞ ᱯᱮᱱᱴ ᱠᱟᱛᱮ ᱨᱤᱡᱷᱟᱹᱜ ᱠᱟᱱᱟ, ᱯᱷᱩᱞ ᱯᱮᱱᱴ ᱦᱚᱨᱚᱜ ᱢᱮ᱾ ᱛᱚᱵᱮ ᱟᱨ ᱵᱟᱝᱠᱷᱟᱱ ᱱᱚᱰᱮ ᱪᱟᱛᱨᱟ ᱨᱮ ᱟᱨᱦᱚᱸ ᱦᱤᱡᱩᱜ ᱢᱮ, ᱟᱯᱮ ᱥᱟᱨᱡᱚᱢ ᱠᱟᱴ ᱨᱮᱭᱟᱜ᱾ ᱟᱨ ᱵᱟᱲᱟᱭᱟᱢ ᱫᱟᱫᱟ, ᱱᱮᱛᱟᱨ ᱠᱟᱛᱮ ᱠᱩᱲᱤ ᱫᱚ ᱴᱟᱠᱟ ᱯᱚᱭᱥᱟ ᱦᱮᱨᱮᱞ ᱠᱚ ᱠᱩᱥᱤᱭᱟᱠᱚᱣᱟ᱾ ᱦᱳᱭ᱾ ᱵᱟᱵᱟᱭᱟ, ᱩᱱᱤ ᱠᱩᱲᱤ ᱫᱚ ᱵᱟᱭ ᱠᱟᱱᱟ᱾ ᱯᱚᱭᱥᱟ ᱴᱟᱠᱟ ᱨᱮᱭᱟᱜ ᱞᱳᱵᱷ ᱞᱟᱞᱚᱪ ᱜᱮ ᱵᱟᱹᱱᱩᱜ ᱛᱟᱭᱟ ᱠᱩᱲᱤ ᱫᱚ᱾ ᱦᱮᱸ, ᱵᱟᱹᱱᱩᱜ ᱛᱟᱭᱟ᱾ ᱵᱟᱹᱱᱩᱜ ᱛᱟᱭᱟ, ᱯᱟᱭᱟᱣᱟᱜ ᱦᱚᱸ ᱵᱟᱹᱱᱩᱜ ᱛᱟᱭᱟ᱾ ᱠᱩᱱᱟᱹᱢᱤ ᱫᱚ ᱦᱩᱰᱤᱧ ᱦᱩᱰᱤᱧ ᱨᱮ ᱠᱟᱛᱷᱟᱭ ᱤᱫᱤ ᱠᱟᱣᱫᱤᱧᱟ᱾ ᱵᱟᱵᱟ, ᱟᱹᱞᱤᱧ ᱜᱮ ᱡᱩᱨᱤ ᱡᱚᱛᱚ ᱞᱤᱧ ᱛᱟᱦᱮᱱᱟ ᱢᱮᱱᱛᱮ᱾ ᱦᱮᱸ? ᱟᱵᱮᱱ ᱜᱮ ᱪᱚ ᱪᱮᱫ ᱞᱮᱠᱟ ᱪᱚ ᱵᱚᱫᱟ ᱥᱮ ᱪᱮᱫ ᱞᱮᱠᱟ? ᱟᱸᱡᱚᱢ ᱵᱤᱱ ᱭᱟ, ᱛᱮᱦᱮᱧ ᱠᱩᱱᱟᱹᱢᱤ ᱟᱹᱰᱤ ᱡᱳᱨᱤᱧ ᱩᱭᱦᱟᱹᱨ ᱮᱫᱮ ᱠᱟᱱᱟ᱾ ᱩᱭᱦᱟᱹᱨᱟᱢ, ᱩᱭᱦᱟᱹᱨ᱾ ᱟᱪᱪᱷᱟ, ᱵᱟᱝ ᱪᱤᱠᱟᱹᱣ ᱠᱟᱱᱟ, ᱚᱠᱟ ᱡᱟᱭᱜᱟ ᱨᱮᱵᱚᱱ ᱛᱟᱦᱮᱱᱟ, ᱠᱩᱱᱟᱹᱢᱤ ᱵᱚᱱ ᱥᱮ ᱧᱮᱞ ᱥᱮᱱᱮᱭᱟ᱾ ᱦᱳᱭ, ᱦᱳᱭ᱾ ᱡᱚᱨᱟ᱾ ᱟᱢ ᱜᱮ ᱥᱩᱨ ᱞᱟᱦᱟᱜ ᱢᱮ᱾ ᱦᱳᱭ, ᱵᱟᱵᱟᱭᱟ᱾ ᱡᱚᱨᱟ ᱥᱮ᱾ ᱦᱳᱭ, ᱦᱳᱭ᱾ ᱟᱹᱞᱤᱧ ᱫᱚ ᱟᱭᱢᱟ ᱫᱤᱱ ᱠᱷᱚᱱᱟᱜ ᱵᱟᱹᱞᱤᱧ ᱧᱮᱯᱮᱞ ᱧᱟᱯᱟᱢ ᱠᱟᱱᱟ, ᱚᱱᱟ ᱛᱮᱧ ᱢᱮᱱᱮᱫ ᱠᱟᱱᱟ, ᱡᱚᱠᱷᱚᱱ ᱠᱩᱱᱟᱹᱢᱤ ᱦᱤᱡᱩᱜᱼᱟᱭ, ᱦᱮᱸ᱾ ᱟᱫᱚ ᱟᱵᱮᱱ ᱜᱮᱵᱮᱱ ᱥᱩᱨ ᱞᱟᱦᱟᱜᱼᱟ᱾ ᱵᱟᱝ, ᱟᱨ ᱤᱧᱟᱹᱜ ᱠᱟᱛᱷᱟ ᱵᱮᱱ ᱞᱟᱹᱭ ᱟᱭᱟ, ᱦᱮᱸ᱾ ᱡᱮ ᱠᱩᱱᱟᱹᱢᱤ ᱠᱷᱚᱡᱮᱫ ᱢᱮ ᱠᱟᱱᱟ, ᱟᱢ ᱥᱟᱶ ᱟᱭᱟᱜ ᱢᱚᱱᱮ ᱨᱮᱭᱟᱜ ᱠᱟᱛᱷᱟ ᱞᱟᱹᱭᱟᱢ ᱞᱟᱹᱜᱤᱫ᱾ ᱫᱟᱫᱟ, ᱴᱷᱤᱠ ᱜᱮᱭᱟ᱾ ᱚᱱᱟ ᱛᱮᱜᱮᱧ ᱢᱮᱱᱟ᱾ ᱩᱭᱦᱟᱹᱨ ᱡᱚᱨᱟ ᱠᱟᱛᱮ ᱩᱭᱦᱟᱹᱨ ᱮᱠᱟᱞ ᱱᱚᱝᱠᱟ ᱩᱭᱦᱟᱹᱨ, ᱱᱚᱝᱠᱟ ᱩᱭᱦᱟᱹᱨ, ᱡᱮᱢᱚᱱ ᱢᱟᱹᱦᱱᱟᱹ ᱢᱟᱹᱦᱱᱟᱹ ᱡᱮᱢᱚᱱ ᱥᱚᱨᱠᱟᱨ ᱠᱷᱚᱱ ᱯᱚᱭᱥᱟᱢ ᱧᱟᱢ᱾ ᱫᱟᱫᱟ! ᱪᱮᱫ ᱠᱟᱛᱷᱟᱢ ᱢᱮᱱᱮᱫ ᱠᱟᱱᱟ, ᱞᱟᱹᱭ ᱜᱚᱫ ᱢᱮᱥᱮ᱾ ᱚᱱᱟ ᱫᱚ ᱵᱟᱹᱧ ᱢᱮᱱᱮᱫ ᱠᱟᱱ᱾ ᱪᱮᱫ ᱠᱟᱱᱟ ᱭᱟ, ᱨᱚᱲ ᱢᱮ ᱛᱚ᱾ ᱯᱚᱛᱟᱢ ᱡᱟᱢᱯᱟ ᱯᱟᱠᱤ ᱫᱤ ᱰᱟᱦᱟᱨ ᱜᱩᱱᱩᱨᱤ ᱯᱟᱹᱨᱥᱤ ᱛᱮᱦᱚᱸ, ᱜᱩᱱᱩᱨᱤ ᱯᱟᱹᱨᱥᱤ ᱛᱮᱦᱚᱸ᱾ ᱦᱳᱭ, ᱟᱸᱡᱚᱢ ᱢᱮ᱾ ᱡᱟᱦᱟᱱᱟᱜ ᱜᱮ ᱦᱩᱭᱩᱜ, ᱩᱱᱤ ᱵᱟᱭ ᱨᱚᱲ ᱠᱷᱟᱡ ᱮᱴᱟᱜ ᱠᱩᱲᱤ ᱠᱚ ᱢᱮᱱᱟᱜ ᱠᱚᱜᱮᱭᱟ᱾ ᱟᱨᱮ ᱵᱟᱭ ᱨᱚᱲ ᱠᱷᱟᱡ᱾ ᱤᱧ ᱫᱚ ᱩᱱᱤ ᱵᱮᱜᱚᱨ ᱛᱮ ᱵᱟᱹᱧ ᱛᱟᱦᱮᱸ ᱫᱟᱲᱮᱭᱟᱜᱼᱟ᱾ ᱵᱟᱝ, ᱩᱱᱤ ᱵᱮᱜᱚᱨ ᱵᱟᱭ ᱛᱟᱦᱮᱱᱟ᱾ ᱟᱨ ᱩᱱᱤ ᱵᱮᱜᱚᱨ ᱛᱮ ᱤᱧ ᱫᱚ ᱮᱴᱟᱜ ᱠᱚ ᱵᱟᱝᱜᱤᱧ ᱧᱟᱢ ᱫᱟᱲᱮᱭᱟᱠᱚᱣᱟ᱾ ᱚᱱᱟᱛᱤᱧ ᱢᱮᱱᱟ ᱤᱧ ᱫᱚ, ᱟᱢᱟᱜ ᱢᱚᱱᱮ ᱠᱟᱛᱷᱟ ᱢᱮᱱᱟᱜ ᱠᱷᱟᱱ ᱰᱟᱭᱨᱮᱠᱴ ᱢᱮᱛᱟᱭ ᱢᱮ, ᱟᱞᱚᱢ ᱠᱚᱭ ᱜᱮᱭᱟ ᱴᱮᱨᱟ ᱴᱮᱨᱟ᱾ ᱟᱨ ᱟᱢᱟᱜ ᱢᱚᱱᱮ ᱠᱟᱛᱷᱟ ᱢᱮᱱᱟᱜ ᱛᱟᱢ ᱠᱷᱟᱱ ᱰᱟᱭᱨᱮᱠᱴ ᱢᱮᱛᱟᱭ ᱢᱮ, ᱴᱮᱨᱟ ᱴᱮᱨᱟ ᱟᱞᱚᱢ ᱠᱚᱭᱚᱜ ᱜᱮᱭᱟ, ᱟᱨ ᱵᱟᱝᱠᱷᱟᱱ ᱢᱮᱱᱟ ᱵᱩᱰᱷᱟᱹ ᱫᱚ ᱥᱟᱹᱨᱤ ᱥᱟᱹᱨᱤ ᱜᱮ ᱯᱟᱭᱚᱜ ᱜᱮᱭᱟ᱾ ᱟᱵᱟᱨ ᱚᱱᱟ ᱫᱚ ᱪᱮᱫ ᱤᱧ ᱢᱮᱛᱟᱭ ᱠᱟᱱᱟ ᱫᱟᱫᱟ, ᱟᱢ ᱩᱱᱤ ᱠᱩᱲᱤᱢ ᱢᱮᱛᱟᱭᱟ, ᱤᱧ ᱢᱟ ᱟᱹᱫᱤᱵᱟᱹᱥᱤ ᱠᱚᱲᱟ ᱫᱩᱞᱟᱹᱲ ᱯᱟᱹᱧᱪᱤ ᱛᱮᱜᱮᱧ ᱰᱮᱸᱜᱟᱜᱼᱟ ᱵᱷᱟᱹᱰᱩᱡ ᱵᱷᱟᱹᱰᱩᱡ᱾ ᱦᱟᱭ, ᱦᱟᱭ, ᱦᱟᱭ᱾ ᱤᱧ ᱢᱟ ᱟᱹᱫᱤᱵᱟᱹᱥᱤ ᱠᱚᱲᱟ ᱫᱩᱞᱟᱹᱲ ᱯᱟᱹᱧᱪᱤ ᱛᱮᱜᱮᱧ ᱰᱮᱸᱜᱟᱜᱼᱟ ᱵᱷᱟᱹᱰᱩᱡ ᱵᱷᱟᱹᱰᱩᱡ᱾ ᱠᱩᱱᱟᱹᱢᱤ, ᱟᱢ ᱤᱧᱟᱹᱜ ᱚᱲᱟᱜ ᱨᱮ ᱤᱫᱤ ᱠᱟᱛᱮ ᱤᱧᱟᱹᱜ ᱚᱲᱟᱜ ᱨᱮ ᱵᱟᱥᱟ ᱠᱟᱛᱮ ᱟᱨᱦᱚᱸ ᱡᱟᱦᱟᱸ ᱛᱤᱥ ᱡᱩᱫᱤ ᱧᱤᱨ ᱵᱟᱹᱜᱤ ᱠᱷᱟᱱ ᱤᱧ ᱫᱚ ᱥᱩᱠᱨᱤ ᱠᱩᱞᱩ ᱞᱮᱠᱟᱭ ᱨᱟᱜᱟ᱾ ᱵᱩᱡᱽ ᱵᱩᱡᱽ᱾ ᱚᱱᱟ ᱠᱟᱛᱷᱟ ᱢᱮᱛᱟᱭᱟ᱾ ᱟᱸᱡᱚᱢᱮ ᱫᱮᱭᱟ᱾ ᱠᱩᱱᱟᱹᱢᱤ ᱱᱚᱣᱟ ᱰᱟᱦᱟᱨ ᱛᱮᱜᱮ ᱥᱠᱩᱞ ᱦᱤᱡᱩᱜ ᱪᱟᱞᱟᱜ ᱠᱟᱱᱟ᱾ ᱦᱳᱭ, ᱦᱳᱭ, ᱦᱳᱭ᱾ ᱟᱫᱚ ᱩᱱᱤᱧ ᱢᱮᱱᱮᱫ ᱠᱟᱱᱟ, ᱦᱮᱸ, ᱡᱮ ᱱᱚᱣᱟ ᱰᱟᱦᱟᱨ ᱜᱮᱵᱚ ᱛᱟᱲᱟᱢ ᱠᱚᱣᱟ᱾ ᱦᱮᱸ, ᱱᱚᱛᱮ ᱨᱮᱜᱮ ᱵᱚᱱ ᱯᱟᱲᱦᱟᱣᱮᱭᱟ᱾ ᱯᱟᱲᱦᱟᱣᱮᱭᱟ ᱵᱚᱱ, ᱪᱮᱫ ᱵᱚᱱ ᱮᱠᱡᱟᱢᱮᱭᱟ, ᱵᱩᱡᱟᱢ ᱜᱚᱫ ᱠᱟᱭᱟ᱾ ᱦᱮᱸ? ᱟᱫᱚ ᱩᱱᱤᱧ ᱢᱮᱛᱟ ᱵᱮᱱ, ᱡᱩᱫᱤ ᱱᱚᱝᱠᱟᱛᱮ ᱠᱩᱱᱟᱹᱢᱤ ᱦᱤᱡᱩᱜᱼᱟᱭ, ᱟᱫᱚ ᱟᱵᱮᱱ ᱜᱮᱵᱮᱱ ᱠᱩᱞᱤ ᱞᱟᱦᱟᱭᱮᱭᱟ᱾ ᱚᱱᱟᱛᱮᱧ ᱢᱮᱱ ᱮᱫᱟ, ᱥᱩᱠᱨᱤ ᱡᱤᱞ ᱪᱟᱠᱷᱱᱟ ᱜᱷᱮᱸᱴ ᱠᱚᱨᱟᱭ ᱢᱮ᱾ ᱡᱩᱫᱤ ᱞᱟᱹᱰᱩ ᱛᱮ ᱵᱟᱭ ᱵᱩᱞᱩᱜᱼᱟ, ᱞᱟᱹᱭᱟᱢ ᱠᱟᱹᱱᱟᱹᱧ, ᱚᱱᱟ ᱢᱟᱹᱛᱩ ᱥᱮᱫ ᱡᱤᱞ ᱟᱡᱚᱣᱟᱭ ᱢᱮ, ᱟᱡ ᱛᱮᱜᱮ ᱱᱟᱦᱟᱜ ᱞᱟᱹᱭᱟᱢ ᱠᱟᱹᱱᱟᱹᱧ, ᱚᱠᱟ ᱠᱚᱨᱮᱢ᱾ ᱴᱷᱤᱠ ᱜᱮᱭᱟ, ᱟᱵᱚ ᱱᱚᱣᱟ ᱰᱟᱦᱟᱨ ᱨᱮᱜᱮ ᱵᱚᱱ ᱛᱟᱦᱮᱱᱟ᱾ ᱦᱮᱡ ᱱᱟ, ᱦᱮᱡ ᱱᱟ, ᱦᱮᱡ ᱱᱟ᱾ ᱪᱟᱞᱟᱜ ᱢᱮ, ᱯᱟᱭᱚ᱾ ᱯᱟᱭᱚ᱾ ᱪᱟᱞᱟᱜ, ᱯᱟᱭᱚ᱾ ᱢᱮᱱ ᱠᱟᱫᱟ ᱵᱚᱞᱮ ᱪᱮᱫ? ᱟᱹᱰᱤ ᱫᱤᱱ ᱛᱮ ᱠᱩᱞᱦᱤ ᱫᱷᱩᱲᱤ ᱨᱮ ᱫᱩᱞᱟᱹᱲ ᱠᱟᱫᱮᱭᱟ, ᱪᱮᱫ ᱯᱟᱭᱚᱭ ᱥᱩᱨᱩᱜ ᱠᱟᱱᱟ ᱥᱮ ᱵᱟᱭ ᱥᱩᱨᱩᱜ ᱠᱟᱱᱟ? ᱪᱟᱞᱟᱜ, ᱯᱟᱭᱚ᱾ ᱮ, ᱟᱵᱮᱱ ᱵᱤᱱ ᱞᱮᱠᱟᱣ ᱢᱮᱱᱟᱜ ᱛᱚ? ᱪᱟᱞᱟᱜ, ᱯᱟᱭᱚ᱾ ᱟᱵᱮᱱ ᱥᱩᱨ ᱞᱟᱦᱟ ᱵᱮᱱ, ᱟᱵᱮᱱ ᱠᱟᱛᱷᱟ ᱞᱟᱹᱭ ᱵᱮᱱ᱾ ᱟᱠᱚ ᱵᱟᱠᱟ ᱪᱟᱵᱟᱭᱮᱱᱟ, ᱟᱡ ᱜᱮ ᱟᱠᱚ ᱵᱟᱠᱟ ᱪᱟᱵᱟᱭᱮᱱᱟ᱾ ᱱᱩᱭ ᱵᱟᱠᱟ ᱪᱟᱵᱟᱭᱮᱱᱟ, ᱱᱩᱭ ᱟᱠᱚ ᱵᱟᱠᱟ ᱪᱟᱵᱟᱭᱮᱱᱟ᱾ ᱢᱟ, ᱱᱤᱛᱚᱜ ᱢᱟ᱾ ᱜᱚᱡᱚᱜᱼᱟ᱾ ᱪᱟᱞᱟᱜ ᱯᱟᱭᱚ, ᱟᱡ ᱫᱚ ᱪᱤᱠᱟᱹᱜᱼᱟ ᱯᱟᱭᱚ, ᱪᱟᱞᱟᱜ ᱯᱮ᱾ ᱮ, ᱠᱩᱱᱟᱹᱢᱤ᱾ ᱪᱮᱫ ᱠᱟᱱᱟ? ᱤᱧ ᱫᱚ ᱵᱟᱢ ᱠᱩᱥᱤ ᱠᱟᱣᱫᱤᱧᱟ? ᱟᱢ ᱜᱚᱜᱚᱢ ᱫᱤᱥᱟᱹ ᱩᱛᱟᱹᱨᱮᱭᱟ᱾ ᱩᱛᱟᱹᱨᱮᱭᱟ, ᱤᱧ ᱜᱚᱜᱚᱧ ᱫᱤᱥᱟᱹ ᱜᱚᱡ ᱤᱧ᱾ ᱠᱟᱨᱚᱱ ᱦᱟᱱᱮ ᱯᱟᱭᱚ ᱫᱚᱭ ᱢᱮᱱᱫᱟ, "ᱠᱩᱰᱟᱹᱢᱤ, ᱚ, ᱠᱩᱰᱟᱹᱢᱤ", ᱚᱱᱟ ᱜᱮ ᱛᱟᱦᱮᱸ ᱠᱟᱱᱟ᱾ ᱠᱩᱱᱟᱹᱢᱤ ᱤᱧ ᱫᱤᱥᱟᱹᱭᱮᱫᱮ ᱠᱟᱱᱟ, ᱩᱱᱤ ᱫᱚᱭ ᱢᱮᱱᱫᱟ, "ᱟᱢ ᱜᱚᱜᱚᱢ ᱫᱤᱥᱟᱹᱭᱮᱭᱟ?" ᱮ ᱠᱩᱱᱟᱹᱢᱤ᱾ ᱪᱮᱫ ᱠᱩᱱᱟᱹᱢᱤ, ᱠᱩᱱᱟᱹᱢᱤ ᱠᱟᱱᱟ? ᱵᱟᱢ ᱧᱮᱧᱮᱞ ᱠᱟᱱᱟ? ᱩᱱ ᱢᱟᱨᱟᱝ ᱫᱟᱞ ᱠᱟᱴᱠᱟᱭ ᱛᱤᱸᱜᱩ ᱟᱠᱟᱱᱟ᱾ ᱟᱢ ᱫᱚ ᱟᱞᱮ ᱜᱷᱟᱨᱚᱸᱡᱽ ᱨᱮ ᱨᱟᱱᱤ ᱞᱮ ᱵᱮᱱᱟᱣ ᱢᱮ ᱞᱟᱹᱜᱤᱫ᱾ ᱚ, ᱨᱟᱱᱤ ᱨᱮᱱᱟᱜ ᱯᱟᱹᱱᱤ᱾ ᱱᱚᱣᱟ ᱠᱚᱫᱚ ᱠᱚᱴᱷᱮ ᱟᱞᱚᱢ ᱢᱮᱛᱟᱭᱟ, ᱵᱩᱡᱷᱟᱹᱣ ᱠᱮᱫᱟᱢ? ᱨᱟᱱᱤ ᱨᱮᱱᱟᱜ ᱯᱟᱹᱱᱤ᱾ ᱮ ᱠᱩᱱᱟᱹᱢᱤ, ᱡᱚᱠᱷᱚᱱ ᱟᱞᱮ ᱠᱩᱞᱦᱤ ᱛᱟᱞᱟ ᱥᱟᱭᱠᱮᱞ ᱨᱮ ᱫᱮᱡ ᱠᱟᱛᱮ ᱴᱤᱭᱩᱥᱚᱱ ᱯᱟᱲᱦᱟᱣ ᱮᱢ ᱪᱟᱞᱟᱜ ᱠᱟᱱᱟ, ᱟᱞᱮ ᱫᱚ ᱠᱩᱞᱦᱤ ᱟᱲᱮ ᱨᱮ ᱡᱩᱲᱩᱵ ᱠᱟᱛᱮ ᱞᱮ ᱱᱚᱞᱟᱣ ᱠᱟᱜ ᱢᱮᱭᱟ ᱡᱮ ᱤᱧ ᱫᱟᱫᱟ ᱟᱢ ᱡᱳᱨᱮ ᱠᱩᱥᱤᱭᱟᱢ ᱠᱟᱱᱟ᱾ ᱩᱱᱤ ᱫᱟᱫᱟ ᱩᱱᱤ ᱢᱮᱱᱟᱜ ᱛᱟᱭᱟ᱾ ᱫᱟᱫᱟ ᱢᱮᱱᱟᱜ ᱛᱟᱢᱟ? ᱠᱩᱲᱤ ᱜᱤᱫᱽᱨᱟᱹ ᱠᱟᱱᱟᱢ᱾ ᱮᱭᱟ, ᱫᱟᱫᱟ ᱫᱚ ᱵᱟᱹᱱᱩᱜ ᱛᱟᱭᱟ, ᱭᱟ, ᱫᱤᱫᱤ ᱦᱚᱸ ᱢᱮᱱᱟᱜ ᱛᱟᱭ ᱜᱮᱭᱟ᱾ ᱠᱩᱲᱤ ᱜᱤᱫᱽᱨᱟᱹ ᱠᱟᱱᱟ, ᱤᱡᱽᱡᱚᱛ ᱫᱚᱦᱚᱭ ᱢᱮ᱾ ᱚᱠᱚᱭ ᱵᱟᱲᱟᱭ ᱟᱡ ᱜᱚᱜᱚ ᱟᱡ ᱡᱟᱶᱟᱭ ᱨᱮ ᱠᱩᱲᱤ ᱠᱚᱲᱟ᱾ ᱟᱢ ᱨᱮᱜᱮ ᱭᱟ, ᱟᱡ ᱜᱚᱜᱚ ᱟᱡ ᱡᱟᱶᱟᱭ ᱨᱮ ᱠᱩᱲᱤ᱾ ᱪᱮᱫ ᱠᱚᱵᱤᱱ ᱵᱚᱠᱚ ᱵᱚᱠᱚ ᱫᱟ ᱟᱵᱤᱱ ᱵᱚᱞᱮ ᱢᱮᱛᱟᱣᱟᱭ ᱵᱮᱱ ᱥᱮ ᱭᱟ? ᱟᱢ ᱦᱚᱸ ᱵᱟᱢ ᱪᱟᱞᱟᱣ ᱫᱟᱲᱮᱭᱟᱜ ᱠᱟᱱᱟ᱾ ᱚᱠᱚᱭ ᱠᱚ ᱡᱷᱩᱢ ᱠᱟᱱᱟ ᱵᱷᱟᱭᱟ? ᱟᱫᱚ ᱪᱟᱞᱟᱜ ᱢᱮᱭᱟ᱾ ᱢᱮᱛᱟᱣᱟᱭ ᱢᱮ ᱥᱮ᱾ ᱮ ᱠᱩᱱᱟᱹᱢᱤ, ᱟᱢᱟᱜ ᱰᱨᱟᱢᱟ ᱥᱩᱨᱩᱭ ᱠᱟᱱᱟ, ᱫᱚᱥᱠᱚᱛ ᱦᱚᱪᱚᱭᱟ᱾ ᱟᱯᱮ ᱪᱮᱫ ᱠᱟᱛᱷᱟ ᱯᱮ ᱢᱮᱱᱮᱜᱼᱟ? ᱤᱧ ᱫᱚ ᱢᱚᱡᱽ ᱛᱮ ᱵᱟᱝ ᱤᱧ ᱵᱩᱡᱷᱟᱹᱣᱮᱜᱼᱟ᱾ ᱞᱟᱹᱴᱤ ᱵᱟᱲᱟᱭ ᱠᱟᱱᱟ? ᱟᱨ ᱢᱤᱫ ᱫᱷᱟᱣ ᱮᱢᱟ ᱠᱚᱢ ᱵᱩᱡᱷᱟᱹᱣ ᱩᱛᱟᱹᱨ ᱮᱱᱟ᱾ ᱪᱟᱞᱟᱜ ᱯᱟᱭᱚ᱾ ᱪᱟᱞᱟᱜ ᱯᱟᱭᱚ᱾ ᱱᱚᱣᱟ ᱪᱟᱞᱟᱜ ᱵᱟᱝ ᱧᱟᱢ᱾ ᱪᱟᱞᱟᱜ ᱯᱟᱭᱚ᱾ ᱮ ᱠᱩᱱᱟᱹᱢᱤ, ᱠᱩᱱᱟᱹᱢᱤ᱾ ᱪᱮᱫ ᱠᱩᱱᱟᱹᱢᱤ, ᱠᱩᱱᱟᱹᱢᱤ ᱠᱟᱱᱟ? ᱵᱟᱝ ᱧᱮᱧᱮᱞ ᱠᱟᱱᱟ? ᱮᱱᱟᱱ ᱠᱷᱚᱱ ᱟᱹᱲᱤᱥ ᱪᱟᱵᱟ ᱟᱠᱟᱱ᱾ ᱟᱫᱚ ᱟᱢ ᱠᱩᱲᱤ ᱜᱤᱫᱽᱨᱟᱹ ᱠᱟᱱᱟ, ᱱᱚᱣᱟ ᱨᱚᱲ ᱫᱚ ᱵᱟᱹᱱᱩᱜ ᱛᱟᱢᱟ᱾ ᱚ ᱦᱚᱸ, ᱚᱱᱟ ᱠᱚᱫᱚ ᱟᱞᱚᱢ ᱢᱮᱛᱟᱧ ᱢᱮ᱾ ᱤᱧ ᱫᱚ ᱤᱧ ᱞᱮᱠᱟ, ᱟᱢ ᱦᱚᱸ ᱟᱢ ᱞᱮᱠᱟ ᱠᱟᱹᱢᱤ ᱢᱮ, ᱵᱩᱡᱷᱟᱹᱣ ᱠᱮᱜᱼᱟᱢ? ᱯᱟᱲᱦᱟᱜ ᱠᱩᱲᱤ ᱠᱟᱱᱟᱢ, ᱯᱟᱲᱦᱟᱜ ᱠᱩᱲᱤ ᱞᱮᱠᱟ ᱛᱟᱦᱮᱱ ᱢᱮ᱾ ᱯᱟᱲᱦᱟᱜ ᱠᱩᱲᱤ ᱠᱟᱱᱟᱢ, ᱯᱟᱲᱦᱟᱜ, ᱤᱧ ᱫᱚ ᱯᱟᱲᱦᱟᱣ ᱠᱟᱛᱮ ᱠᱩᱲᱤ ᱠᱟᱱᱟᱢ᱾ ᱥᱟᱱᱟᱢ ᱫᱷᱚᱱ ᱫᱚᱣᱞᱚᱛ ᱥᱚᱢᱯᱚᱛᱤ ᱠᱚ ᱮᱢ ᱫᱟᱞ ᱠᱟᱛᱮ ᱮᱢ ᱵᱟᱭ ᱦᱩᱭ᱾ ᱪᱟᱞᱟᱜ ᱱᱟᱯᱟᱭᱚᱜ᱾ ᱪᱟᱞᱟᱜ ᱜᱮᱭᱟ᱾ ᱮ, ᱪᱟᱞᱟᱜ ᱜᱮᱭᱟ ᱥᱮ? ᱪᱟᱞᱟᱜ ᱜᱮᱭᱟ ᱥᱮ? ᱟᱹᱰᱤ ᱫᱷᱩᱲᱤ ᱠᱷᱚᱱ ᱫᱩᱞᱟᱹᱲ ᱠᱟᱱᱟ᱾ ᱟᱹᱰᱤ ᱫᱷᱩᱲᱤ ᱠᱷᱚᱱ ᱫᱩᱞᱟᱹᱲ ᱠᱟᱱᱟ᱾ ᱱᱚᱰᱮ ᱱᱟᱜ ᱯᱩᱴᱤ ᱡᱤᱞ ᱩᱛᱩᱭ ᱢᱮ, ᱱᱩᱭᱦᱟᱹᱨ ᱥᱮᱫ ᱠᱷᱚᱱ ᱵᱟᱭ ᱪᱚᱜᱟ ᱯᱟᱭᱚᱜ᱾ ᱪᱟᱞᱟᱣ ᱵᱟᱭ ᱪᱟᱞᱟᱣ ᱫᱟᱲᱮᱭᱟᱜ ᱠᱟᱱᱟ᱾ ᱪᱟᱞᱟᱜ ᱯᱟᱭᱚᱜ᱾ ᱪᱟᱞᱟᱜ ᱜᱮᱭᱟ᱾ ᱪᱟᱞᱟᱣ ᱠᱟᱱ ᱠᱚ᱾ ᱜᱟᱞᱢᱟᱨᱟᱣ ᱵᱮᱱ, ᱜᱟᱞᱢᱟᱨᱟᱣ ᱵᱮᱱ, ᱥᱮᱨᱮᱧ ᱵᱮᱱ᱾ ᱚᱠᱚᱭ ᱠᱚᱠᱚ ᱛᱤᱭᱟᱹᱜ ᱞᱮᱫᱟ ᱡᱚᱢ ᱴᱟᱺᱰᱤ ᱫᱚ? ᱚᱠᱚᱭ ᱠᱚᱠᱚ ᱛᱤᱭᱟᱹᱜ ᱞᱮᱫᱟ ᱡᱚᱢ ᱴᱟᱺᱰᱤ ᱫᱚ? ᱚᱠᱚᱭ ᱠᱚᱠᱚ ᱛᱤᱭᱟᱹᱜ ᱞᱮᱫᱟ ᱥᱩᱠᱨᱤ ᱵᱤᱞᱤ ᱫᱚ? ᱡᱟᱜᱽᱨᱚᱱ ᱢᱮ, ᱡᱟᱜᱽᱨᱚᱱ ᱢᱮ, ᱡᱟᱜᱽᱨᱚᱱ ᱢᱮ᱾ ᱮ, ᱠᱩᱱᱟᱹᱢᱤ᱾ ᱚ, ᱪᱮᱫ ᱠᱟᱱᱟ? ᱡᱟ ᱩᱠᱤᱞ ᱠᱩᱱᱟᱹᱢᱤ ᱟᱨ ᱟᱯᱟᱱ ᱠᱩᱱᱟᱹᱢᱤ, ᱠᱩᱱᱟᱹᱢᱤ ᱠᱟᱱᱟ᱾ ᱮ, ᱠᱩᱱᱟᱹᱢᱤ, ᱛᱤ ᱫᱚ ᱟᱞᱚᱢ ᱨᱚᱲᱟ᱾ ᱮ, ᱠᱩᱱᱟᱹᱢᱤ᱾ ᱞᱟᱹᱭ ᱢᱮ ᱛᱚ᱾ ᱪᱮᱫᱟᱜ ᱩᱱᱟᱹᱜ ᱫᱚᱢ ᱨᱟᱹᱜᱤ ᱠᱟᱱᱟ? ᱟᱫᱚ ᱪᱮᱫ ᱤᱧ ᱪᱤᱠᱟᱹᱭ ᱛᱮ? ᱤᱧ ᱫᱚ ᱫᱟᱜ ᱡᱚᱨᱚᱜ ᱠᱷᱟᱡ, ᱤᱧ ᱫᱚ ᱵᱟᱹᱧ ᱢᱟ, ᱢᱟ, ᱞᱟᱦᱟ ᱵᱟᱲᱟᱭ ᱛᱟᱢ, ᱞᱟᱦᱟ ᱵᱟᱲᱟᱭ ᱛᱟᱢ᱾ ᱭᱟ, ᱫᱷᱤᱨᱩ ᱢᱮᱱᱟᱭᱟ᱾ ᱟᱵᱮᱱ ᱜᱮᱵᱮᱱ ᱠᱟᱹᱢᱩ ᱵᱟᱲᱟᱭ ᱠᱟᱱᱟ᱾ ᱫᱷᱤᱨᱩ ᱵᱟᱹᱧ ᱨᱚᱲᱟ, ᱵᱟᱹᱧ ᱨᱚᱲᱟ, ᱵᱟᱹᱧ ᱨᱚᱲᱟ᱾ ᱦᱮᱸ, ᱟᱵᱮᱱ ᱛᱟᱭᱚᱢ ᱛᱮ ᱵᱚᱞᱮ ᱟᱹᱞᱤᱧ ᱞᱤᱧ ᱛᱷᱤᱨ ᱠᱚᱜᱼᱟ᱾ ᱧᱮᱞ ᱢᱮ ᱠᱩᱱᱟᱹᱢᱤ᱾ ᱦᱳᱭ᱾ ᱪᱮᱫ ᱟᱢ ᱫᱚ ᱱᱟᱯᱟᱭ ᱵᱟᱲᱟ ᱜᱮ ᱢᱮᱱᱟᱜ ᱢᱮᱭᱟ ᱥᱮ? ᱦᱳᱭ, ᱱᱚᱜᱼᱚᱭ ᱪᱚ ᱢᱤᱱᱟᱹᱧ ᱜᱮᱭᱟ᱾ ᱟᱢ ᱢᱟ ᱢᱮᱥᱮ ᱵᱟᱭ ᱛᱤᱸᱜᱩ ᱟᱹᱰᱤ ᱞᱟᱸᱜᱟ ᱦᱤᱡᱩᱜ ᱠᱟᱱᱟ᱾ ᱜᱟᱹᱰᱤ ᱞᱮᱠᱟ᱾ ᱟᱣ᱾ ᱪᱮ ᱟᱢ ᱫᱚ ᱥᱮᱫᱟᱭ ᱫᱩᱞᱟᱹᱲ ᱠᱟᱛᱷᱟ ᱫᱚ ᱵᱟᱢ ᱩᱭᱦᱟᱹᱨ ᱠᱟᱱᱟ? ᱥᱮᱫᱟᱭ ᱜᱮ ᱛᱟᱦᱮᱸ ᱠᱟᱱᱟ᱾ ᱚᱱᱟ ᱫᱚ ᱦᱤᱲᱤᱧ ᱥᱟᱹᱨᱤ ᱠᱟᱜ ᱢᱮ ᱵᱩᱫᱷᱟᱹᱱ᱾ ᱱᱚᱣᱟ ᱠᱚᱫᱚ ᱱᱤᱛᱚᱜ ᱫᱚ ᱢᱚᱡᱟ ᱪᱟᱵᱟ ᱟᱠᱟᱱᱟ᱾ ᱟᱢ ᱡᱟᱦᱟᱸᱭᱮᱢ ᱠᱩᱥᱤᱣᱟᱭᱟ, ᱩᱱᱤ ᱜᱮ᱾ ᱤᱧ ᱫᱚ ᱟᱢᱟᱜ ᱟᱵᱚ ᱡᱩᱜᱽ ᱠᱟᱛᱷᱟ ᱫᱚ ᱵᱟᱝ ᱟᱸᱡᱚᱢ ᱥᱟᱱᱟᱧ ᱠᱟᱱᱟ᱾ ᱵᱩᱡᱷᱟᱹᱣ ᱠᱮᱜᱼᱟ ᱯᱮ? ᱵᱟᱵᱟ ᱠᱩᱱᱟᱹᱢᱤ, ᱮ ᱠᱩᱱᱟᱹᱢᱤ, ᱮ ᱠᱩᱱᱟᱹᱢᱤ, ᱮ ᱠᱩᱱᱟᱹᱢᱤ, ᱮ ᱠᱩᱱᱟᱹᱢᱤ᱾ ᱮ ᱠᱩᱱᱟᱹᱢᱤ, ᱠᱟᱹᱴᱤᱡ ᱟᱸᱡᱚᱢ ᱢᱮᱥᱮ ᱠᱩᱱᱟᱹᱢᱤ᱾ ᱮ ᱠᱩᱱᱟᱹᱢᱤ, ᱪᱮᱫᱟᱜ ᱟᱫᱚ ᱩᱱᱟᱹᱜ ᱫᱚ ᱨᱟᱹᱜᱤ ᱜᱚᱫᱚᱜ ᱠᱟᱱᱟ? ᱟᱞᱮ ᱫᱚ ᱦᱚᱲ ᱦᱚᱯᱚᱱ ᱠᱟᱱ ᱜᱮᱭᱟᱞᱮ, ᱟᱫᱚ ᱫᱤᱠᱩ ᱦᱚᱯᱚᱱ ᱫᱚ ᱵᱟᱝ ᱠᱟᱱᱟᱞᱮ᱾ ᱟᱸᱡᱚᱢ ᱯᱮ, ᱟᱹᱞᱤᱧ ᱫᱚ ᱦᱚᱲ ᱠᱟᱱ ᱜᱮᱭᱟ ᱯᱮ, ᱤᱧ ᱫᱚ ᱟᱯᱮᱭᱟᱜ ᱠᱟᱛᱷᱟ ᱫᱚ ᱢᱚᱴᱷᱮ ᱵᱟᱝ ᱤᱧ ᱟᱸᱡᱚᱢᱟ᱾ ᱧᱮᱞ ᱢᱮ ᱠᱩᱱᱟᱹᱢᱤ, ᱟᱢ ᱫᱚ ᱢᱤᱫᱴᱮᱡ ᱠᱚᱲᱟ ᱡᱟᱱᱟᱢ ᱜᱮᱢ ᱡᱟᱶᱟᱭᱚᱜᱼᱟ᱾ ᱤᱧ ᱟᱫᱚ ᱧᱮᱞ ᱦᱚᱪᱚᱧ ᱠᱟᱱᱟ, ᱩᱫᱩᱜ ᱟᱭ ᱢᱮ᱾ ᱢᱮᱱᱠᱷᱟᱱ ᱟᱯᱮ ᱞᱮᱠᱟᱱ ᱨᱮᱴᱷᱟ ᱵᱮᱸᱜᱟᱲ ᱦᱮᱨᱮᱞ ᱫᱚ ᱵᱟᱝ ᱤᱧ ᱡᱟᱶᱟᱭᱟ, ᱵᱩᱡᱷᱟᱹᱣ ᱠᱮᱜᱼᱟ ᱯᱮ? ᱮ ᱵᱟᱵᱟ, ᱟᱞᱮ ᱫᱚ ᱨᱮᱴᱷᱟ ᱵᱮᱸᱜᱟᱲ, ᱮ᱾ ᱟᱫᱚ ᱟᱞᱟᱝ ᱦᱩᱰᱤᱧ ᱦᱩᱰᱤᱧ ᱠᱩᱲᱤ ᱦᱩᱰᱤᱧ ᱠᱷᱚᱱᱟᱜ ᱞᱟᱝ ᱫᱩᱞᱟᱹᱲ ᱮᱫᱟ᱾ ᱪᱤᱞᱤ ᱠᱟᱱᱟ ᱱᱩᱭ ᱵᱚᱨᱟ ᱦᱚᱯᱚᱱ? ᱟᱨ ᱟᱢ ᱫᱚ ᱚᱸᱰᱮ ᱚᱠᱚᱭ ᱪᱮᱫ ᱮᱢ ᱢᱮᱛᱟ ᱠᱚᱣᱟ ᱠᱩᱱᱟᱹᱢᱤ? ᱪᱮ ᱚᱱᱟ ᱠᱚ ᱠᱟᱛᱷᱟ ᱟᱢ ᱫᱚ ᱠᱟᱹᱴᱤᱡ ᱦᱚᱸ ᱵᱟᱢ ᱩᱭᱦᱟᱹᱨ ᱠᱟᱱᱟ ᱠᱩᱱᱟᱹᱢᱤ? ᱳᱦᱳ, ᱟᱸᱡᱚᱢ ᱢᱮ ᱵᱩᱫᱷᱟᱹᱱ, ᱤᱧ ᱫᱚ ᱦᱩᱰᱤᱧ ᱦᱩᱰᱤᱧᱟᱜ ᱫᱩᱞᱟᱹᱲ ᱠᱟᱛᱷᱟ ᱫᱚ ᱢᱚᱴᱷᱮ ᱟᱞᱚᱢ ᱢᱮᱛᱟᱹᱧᱟ᱾ ᱰᱟᱹᱢᱵᱩ ᱰᱟᱹᱢᱵᱩ ᱠᱚ ᱫᱩᱞᱟᱹᱲᱟ, ᱠᱚ ᱫᱤᱥᱟᱹᱭᱟ᱾ ᱟᱸᱡᱚᱢ ᱢᱮ, ᱟᱢᱟᱜ ᱦᱩᱰᱤᱧ ᱫᱩᱞᱟᱹᱲ ᱫᱚ ᱟᱢ ᱴᱷᱮᱱ ᱜᱮ ᱫᱚᱦᱚ ᱠᱟᱜ ᱢᱮ, ᱤᱧ ᱴᱷᱮᱱ ᱫᱚ ᱵᱟᱝᱟ᱾ ᱟᱨ ᱱᱚᱣᱟ ᱠᱚ ᱠᱟᱛᱷᱟ ᱫᱚ ᱫᱚᱦᱲᱟ ᱧᱟᱯᱟᱢ ᱠᱟᱛᱮ ᱟᱞᱚᱢ ᱢᱮᱛᱟᱹᱧᱟ᱾ ᱦᱮᱸ᱾ ᱟᱨ ᱵᱟᱠᱷᱟᱱ ᱱᱚᱝᱠᱟᱧ ᱫᱩᱞᱟᱹᱲ ᱢᱮᱭᱟ, ᱱᱚᱝᱠᱟᱧ ᱫᱩᱞᱟᱹᱲ ᱢᱮᱭᱟ ᱡᱮ ᱟᱢ ᱜᱚᱜᱚ ᱨᱮᱱ ᱟᱡ ᱜᱚᱜᱚ ᱦᱚᱸᱢ ᱫᱤᱥᱟᱹ ᱩᱛᱟᱹᱨᱮᱭᱟ᱾ ᱵᱩᱡᱷᱟᱹᱣ ᱠᱮᱜᱼᱟᱢ? ᱵᱟᱵᱟ ᱠᱩᱱᱟᱹᱢᱤ, ᱱᱚᱝᱠᱟ ᱫᱚ ᱪᱟᱸᱫᱟ ᱜᱮ ᱠᱩᱱᱟᱹᱢᱤ, ᱠᱩᱱᱟᱹᱢᱤ᱾ ᱟᱢ ᱥᱮᱱ ᱥᱮᱱ ᱯᱟᱲᱟᱣ ᱢᱮ᱾ ᱮ ᱠᱩᱱᱟᱹᱢᱤ, ᱟᱯᱮ ᱠᱟᱹᱴᱤᱡ ᱛᱤᱸᱜᱩ ᱞᱮᱱ ᱯᱮᱥᱮ ᱠᱩᱱᱟᱹᱢᱤ᱾ ᱮ, ᱟᱵᱮᱱ ᱪᱮᱫ ᱞᱟᱜᱽᱲᱟ ᱜᱮ ᱵᱟᱵᱤᱱ ᱞᱟᱹᱭᱟ? ᱟᱢᱮᱢ ᱵᱟᱲᱟᱭ ᱜᱮᱭᱟ, ᱟᱢ ᱠᱟᱹᱴᱤᱡ ᱠᱷᱚᱱ ᱫᱩᱞᱟᱹᱲ ᱠᱟᱛᱮ ᱟᱢ ᱟᱹᱣᱨᱤᱢ ᱯᱤᱴᱟᱹᱣ ᱦᱚᱪᱚᱭᱮᱫᱤᱧᱟ᱾ ᱟᱸᱡᱚᱢ ᱢᱮ ᱭᱟ᱾ ᱨᱚᱲᱮᱢ ᱵᱩᱡᱷᱟᱹᱣ ᱫᱟ? ᱟᱢᱟᱜ ᱛᱤᱨᱮ ᱢᱟᱭᱟᱢ ᱵᱟᱹᱱᱩᱜᱼᱟ? ᱟᱢᱟᱜ ᱵᱚᱦᱚᱜ ᱨᱮ ᱵᱚᱦᱚᱜ ᱵᱟᱹᱱᱩᱜᱼᱟ? ᱮ, ᱠᱩᱱᱟᱹᱢᱤ ᱭᱟ, ᱟᱸᱡᱚᱢ ᱜᱮ ᱨᱚᱲ ᱢᱮ᱾ ᱟᱢᱟᱜ ᱛᱤᱨᱮ ᱢᱟᱭᱟᱢ ᱵᱟᱹᱱᱩᱜᱼᱟ? ᱟᱨᱮ, ᱞᱟᱦᱟᱨᱮ ᱠᱩᱲᱤ ᱴᱷᱮᱱ ᱠᱚ ᱥᱩᱨ, ᱞᱟᱦᱟᱨᱮ ᱛᱷᱚᱛᱨᱟ ᱠᱚ ᱜᱩᱡᱩᱜᱼᱟ, ᱦᱩᱭᱩᱜ ᱪᱟᱵᱟᱭ ᱢᱮ, ᱛᱚᱵᱮ ᱥᱩᱨ ᱢᱮ᱾ ᱦᱳᱭ, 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 ᱵᱚᱦᱚᱜ ᱠᱚ ᱢᱩᱰᱨᱟᱹ᱾ ᱟᱸᱡᱚᱢ ᱢᱮ ᱭᱟ, ᱡᱟᱦᱟᱸ ᱛᱤᱱᱟᱹᱜ ᱠᱩᱱᱟᱹᱢᱤ ᱨᱟᱹᱜᱤ ᱠᱟᱱ ᱨᱮᱦᱚᱸ, ᱩᱱᱤ ᱫᱚ ᱤᱧ ᱨᱮᱱ ᱠᱟᱱ ᱜᱮᱭᱟ᱾ ᱟᱢ ᱨᱮᱱ ᱠᱟᱱᱟ, ᱟᱹᱞᱤᱧ ᱨᱮᱱ ᱠᱟᱱᱟ, ᱟᱹᱞᱤᱧ ᱨᱮᱱ ᱠᱟᱱᱟ᱾ ᱦᱮᱸ, ᱫᱟᱞ ᱞᱟᱹᱜᱤᱫ ᱫᱚ ᱟᱹᱞᱤᱧ ᱨᱮᱱ ᱠᱟᱱᱟ, ᱫᱩᱞᱟᱹᱲ ᱞᱟᱹᱜᱤᱫ ᱫᱚ ᱟᱢ ᱨᱮᱱ ᱠᱟᱱᱟ᱾ ᱦᱮᱸ, ᱟᱹᱞᱤᱧ ᱫᱚ ᱤᱭᱟᱹ ᱠᱟᱱᱟᱞᱤᱧ, ᱟᱹᱞᱤᱧ ᱪᱤᱞᱤ ᱠᱟᱱᱟ ᱞᱟᱝ ᱟᱞᱟᱝ? ᱡᱚᱝᱜᱟᱨ ᱠᱟᱱᱟ᱾ ᱦᱳᱭ, ᱢᱮᱱᱫᱟᱹᱧ ᱥᱟᱹᱨᱤ ᱥᱟᱹᱨᱤ ᱥᱤᱵᱤᱞ ᱠᱟᱫᱮᱭᱟ ᱥᱮ? ᱮ, ᱥᱟᱹᱨᱤ ᱜᱮ ᱫᱩᱞᱟᱹᱲ ᱠᱟᱫᱮᱭᱟ᱾ ᱥᱟᱹᱨᱤ ᱜᱮ ᱥᱤᱵᱤᱞ ᱠᱟᱫᱮᱭᱟ? ᱦᱳᱭ, ᱥᱟᱹᱨᱤ ᱜᱮ ᱥᱤᱵᱤᱞ ᱠᱟᱫᱮᱭᱟ᱾ ᱥᱟᱹᱨᱤ ᱥᱟᱹᱨᱤ ᱫᱩᱞᱟᱹᱲ ᱠᱟᱫᱮᱭᱟ᱾ ᱦᱳᱭ᱾ ᱢᱟ ᱛᱟᱦᱟ ᱫᱩᱞᱟᱹᱲ ᱢᱮ᱾ ᱤᱥ᱾ ᱟᱨᱮ ᱯᱟᱭᱚ᱾ ᱮ, ᱟᱢ ᱫᱩᱞᱟᱹᱲ ᱭᱟ, ᱦᱚᱪᱚᱭᱤᱧᱟ᱾ ᱮ ᱫᱟᱫᱟ, ᱥᱟᱹᱨᱤ ᱥᱟᱹᱨᱤ ᱥᱤᱵᱤᱞ ᱠᱟᱫᱮ ᱠᱷᱟᱱ ᱜᱟᱯᱟ ᱜᱮᱵᱚᱱ ᱛᱚᱜᱚᱡ ᱜᱚᱫ ᱠᱟᱭᱟ᱾ ᱡᱚᱢ ᱜᱚᱫ ᱠᱟᱭᱟ, ᱩᱱᱟᱹᱜ ᱥᱤᱵᱤᱞ ᱠᱟᱱ ᱠᱷᱟᱡ ᱫᱚ᱾ ᱮᱭᱟ, ᱚᱱᱟ ᱡᱚᱢ ᱥᱤᱵᱤᱞ ᱫᱚ ᱵᱟᱭᱟ᱾ ᱟᱨ ᱛᱚᱵᱮ? ᱫᱩᱞᱟᱹᱲ ᱥᱤᱵᱤᱞ᱾ ᱚ, ᱫᱩᱞᱟᱹᱲ ᱥᱤᱵᱤᱞ᱾ ᱤᱧ ᱫᱚ ᱢᱮᱱᱫᱟ ᱡᱟᱹᱱᱤᱡ ᱢᱤᱴ ᱢᱚᱥᱞᱟ ᱠᱚᱵᱚᱱ ᱜᱚᱴᱟᱣᱟᱭᱟ᱾ ᱟᱨ ᱵᱚᱱ ᱢᱮᱱᱟ ᱪᱟᱭᱱᱤᱡᱽ ᱞᱮᱠᱟᱱᱟᱜ ᱡᱚᱢ ᱪᱟᱵᱟ ᱜᱚᱫ ᱠᱟᱭᱟ᱾ ᱟᱹᱵᱤᱱ ᱜᱮ, ᱟᱹᱵᱤᱱ ᱜᱮ᱾ ᱟᱨ ᱯᱟᱭ, ᱩᱱᱤ ᱟᱭᱳ ᱦᱚᱲ ᱟᱹᱣᱲᱤ ᱜᱮ᱾ ᱚᱱᱟ ᱫᱟᱜ ᱨᱮ ᱫᱟᱜ ᱛᱷᱟᱠᱟ ᱪᱟᱵᱟ ᱦᱚᱪᱚ ᱟᱹᱣᱲᱤ ᱜᱮ, ᱟᱹᱣᱲᱤ ᱜᱮ᱾ ᱟᱹᱰᱤ ᱟᱢ ᱦᱚᱸ ᱠᱩᱴᱩ ᱥᱟᱭᱟ ᱠᱟᱱᱟ᱾ ᱵᱟᱝ, ᱠᱷᱮᱞ ᱨᱮ ᱪᱟᱞᱟᱣ ᱠᱟᱛᱮ ᱢᱟᱸᱰᱟ ᱵᱩᱥᱟᱹᱢ ᱜᱤᱛᱤᱡ ᱫᱟᱲᱮᱭᱟᱜ ᱠᱟᱱᱟ᱾ ᱧᱤᱨᱩᱜ ᱢᱮ ᱟᱢ ᱦᱚᱸ᱾ ᱩᱱᱤ ᱠᱩᱱᱟᱹᱢᱤ ᱜᱮ ᱯᱤᱴᱷᱟᱹ ᱦᱚᱴᱚ ᱠᱟᱫᱮᱭᱟ ᱱᱤᱛᱚᱜ᱾ ᱱᱚᱛᱮ ᱟᱸᱡᱚᱢ ᱢᱮ᱾ ᱦᱳᱭ᱾ ᱟᱫᱚ ᱵᱟᱵᱚᱱ ᱵᱤᱞᱚᱢᱟ᱾ ᱠᱩᱱᱟᱹᱢᱤ ᱚᱠᱟ ᱰᱟᱦᱟᱨ ᱛᱮ ᱪᱟᱞᱟᱣ ᱟᱠᱟᱱᱟ, ᱚᱱᱟ ᱰᱟᱦᱟᱨ ᱛᱮᱜᱮ ᱵᱚᱱ ᱨᱩᱣᱟᱹᱲ ᱪᱟᱞᱟᱜᱼᱟ᱾ ᱟᱨ ᱩᱱᱤᱭᱟᱜ ᱯᱤᱪᱷᱟ ᱵᱟᱵᱚᱱ ᱟᱲᱟᱜ ᱛᱟᱭᱟ᱾ ᱵᱟᱵᱚᱱ ᱟᱲᱟᱜᱟ᱾ ᱡᱩᱫᱤ ᱵᱚᱱ ᱟᱲᱟᱜᱮᱭᱟ, ᱮᱱᱦᱚᱸ ᱡᱟᱹᱱᱤᱡ ᱜᱟᱹᱥᱤ ᱵᱚᱱ ᱡᱤᱛ ᱧᱟᱢ ᱛᱟᱭᱟ, ᱮᱱᱦᱚᱸ ᱵᱟᱵᱚᱱ ᱫᱟᱲᱮᱭᱟᱜᱼᱟ᱾ ᱯᱟᱭᱚ ᱧᱮᱞᱮ ᱢᱮ᱾ ᱟᱫᱚ ᱵᱟᱵᱚᱱ ᱵᱤᱞᱚᱢᱟ, ᱫᱮᱞᱟ ᱵᱚᱱ ᱪᱟᱞᱟᱜᱼᱟ᱾ ᱠᱩᱱᱟᱹᱢᱤ ᱚᱠᱟᱴᱟᱜ ᱜᱟᱹᱰᱤ ᱨᱮ ᱫᱮᱡᱚᱜᱼᱟ, ᱚᱱᱟ ᱜᱟᱹᱰᱤ ᱨᱮᱵᱚᱱ ᱫᱮᱡᱚᱜᱼᱟ᱾ ᱦᱳᱭ, ᱚᱱᱟ ᱜᱟᱹᱰᱤ ᱨᱮᱵᱚᱱ ᱫᱮᱡᱚᱜᱼᱟ᱾ ᱟᱢ ᱪᱮᱛᱟᱱ ᱨᱮ ᱫᱮᱡᱚᱜ ᱥᱮ ᱵᱷᱤᱛᱤᱨ ᱨᱮ ᱫᱮᱡᱚᱜᱼᱟ? ᱤᱧ ᱪᱟᱠᱟ ᱨᱮ ᱫᱮᱡᱚᱜ, ᱴᱩᱭᱩ ᱵᱷᱤᱛᱤᱨ ᱨᱮ᱾ ᱭᱟ, ᱵᱷᱟᱲᱟ ᱵᱟᱝ ᱞᱟᱜᱟᱜᱼᱟ, ᱵᱷᱤᱛᱤᱨ ᱨᱮ ᱫᱚ ᱚᱠᱚᱭ ᱧᱮᱞ ᱧᱟᱢᱮᱫ ᱢᱮᱭᱟ? ᱚᱱᱟ ᱫᱚ ᱵᱷᱟᱲᱟ ᱵᱟᱝ ᱞᱟᱜᱟᱣ ᱢᱟ᱾ ᱪᱮᱫ ᱛᱚᱵᱮ ᱵᱷᱟᱲᱟ ᱞᱟᱜᱟᱜᱼᱟ? ᱵᱷᱟᱲᱟ ᱵᱟᱝ ᱞᱟᱜᱟᱜᱼᱟ᱾ ᱟᱵᱮᱱ ᱢᱟ ᱜᱚᱴᱟ ᱫᱤᱱ ᱜᱤᱫᱽᱨᱟᱹ ᱯᱚᱭᱥᱟ ᱜᱮ ᱵᱟᱝ ᱪᱟᱵᱟᱜ ᱠᱟᱱ ᱛᱟᱵᱮᱱᱟ᱾ ᱛᱚ ᱟᱢ ᱠᱷᱚᱱ ᱫᱚ ᱞᱟᱹᱴᱩ ᱜᱮᱭᱟ ᱥᱮ ᱠᱟᱹᱴᱤᱡ ᱜᱮᱭᱟ? ᱟᱹᱞᱤᱧᱟᱜ ᱫᱚ ᱭᱟ, ᱦᱟᱨᱟ ᱡᱩᱣᱟᱹᱱ ᱱᱟ ᱵᱮᱱ, ᱛᱷᱚᱲᱟ ᱦᱩᱫᱤᱥ ᱵᱮᱱ᱾ ᱟᱹᱞᱤᱧᱟᱜ ᱫᱚ ᱜᱤᱫᱽᱨᱟᱹ ᱵᱚᱭᱚᱥ ᱵᱟᱝ ᱪᱟᱵᱟᱜ ᱠᱟᱱᱟ, ᱟᱢᱟᱜ ᱫᱚ ᱚᱱᱟ ᱯᱟᱲᱣᱟ ᱨᱟᱹᱥᱤ ᱜᱮ ᱵᱟᱝ ᱪᱟᱵᱟᱜ ᱠᱟᱱᱟ᱾ ᱟᱪᱪᱷᱟ, ᱟᱸᱡᱚᱢ ᱵᱮᱱ ᱭᱟ, ᱫᱮᱞᱟ ᱵᱟᱵᱚᱱ ᱵᱤᱞᱚᱢᱟ᱾ ᱫᱮᱞᱟ ᱵᱚᱱ ᱪᱟᱞᱟᱜᱼᱟ᱾ ᱠᱩᱱᱟᱹᱢᱤ ᱚᱠᱟᱴᱟᱜ ᱜᱟᱹᱰᱤ ᱨᱮ ᱫᱮᱡᱚᱜᱼᱟᱭ, ᱚᱱᱟ ᱜᱟᱹᱰᱤ ᱨᱮᱜᱮ ᱵᱚᱱ ᱪᱟᱞᱟᱜᱼᱟ᱾ ᱟᱞᱟᱝ ᱫᱚ ᱱᱩᱭ ᱵᱟᱹᱦᱩᱣᱟᱜ ᱛᱮᱜᱮ ᱟᱞᱟᱝ ᱫᱚ ᱞᱟᱹᱭᱟᱢ ᱠᱟᱹᱱᱟᱹᱧ, ᱞᱟᱹᱭᱟᱢ ᱠᱟᱹᱱᱟᱹᱧ, ᱞᱟᱹᱭᱟᱢ ᱠᱟᱹᱱᱟᱹᱧ, ᱞᱟᱹᱭᱟᱢ ᱠᱟᱹᱱᱟᱹᱧ, ᱞᱟᱹᱭᱟᱢ ᱠᱟᱹᱱᱟᱹᱧ᱾ ᱟᱞᱟᱝ ᱫᱚ ᱱᱩᱭ ᱜᱩᱯᱤ ᱵᱟᱲᱟ ᱛᱮᱜᱮ ᱞᱟᱝ ᱜᱚᱡᱚᱜᱼᱟ᱾ ᱜᱚᱡᱚᱜᱼᱟ ᱞᱟᱝ, ᱞᱟᱹᱭᱟᱢ ᱠᱟᱹᱱᱟᱹᱧ᱾ ᱟᱨ ᱡᱟᱦᱟᱸ ᱞᱟᱝ ᱫᱮᱡᱚᱜᱼᱟ, ᱚᱸᱰᱮ ᱠᱷᱚᱱ ᱦᱚᱸᱞᱟᱝ ᱵᱚᱡᱚᱜᱼᱟ᱾ ᱛᱚᱵᱮ? ᱟᱸᱡᱚᱢ ᱵᱤᱱ ᱭᱟ, ᱫᱮᱞᱟ, ᱞᱚᱜᱚᱱ ᱵᱚᱱ ᱪᱟᱞᱟᱣ ᱜᱚᱫᱚᱜᱼᱟ᱾ ᱴᱷᱤᱠ ᱜᱮᱭᱟ᱾ ᱫᱮᱞᱟ ᱵᱚᱱ ᱪᱟᱞᱟᱜ ᱠᱟᱱᱟ᱾ ᱫᱮᱞᱟ᱾ ᱮᱱᱦᱚᱸ ᱩᱱᱤᱭᱟᱜ ᱯᱤᱪᱷᱟ ᱫᱚ ᱵᱟᱵᱚᱱ ᱟᱲᱟᱜᱟ᱾ ᱦᱳᱭ, ᱩᱱᱤᱭᱟᱜ ᱯᱤᱪᱷᱟ ᱵᱟᱵᱚᱱ ᱟᱲᱟᱜᱟ᱾ ᱛᱤᱱ ᱦᱟᱹᱵᱤᱡ ᱤᱧᱟᱹᱜ ᱢᱚᱱᱮ ᱡᱤᱣᱤ ᱨᱮᱭᱟᱜ ᱠᱟᱛᱷᱟ ᱵᱟᱹᱧ ᱞᱟᱹᱭ ᱫᱟᱲᱮᱭᱟᱜᱼᱟ, ᱩᱱ ᱦᱟᱹᱵᱤᱡ ᱩᱱᱤᱭᱟᱜ ᱯᱤᱪᱷᱟ ᱫᱚ ᱵᱟᱵᱚᱱ ᱟᱲᱟᱜᱟ᱾ ᱯᱤᱪᱷᱟ, ᱩᱱᱤ, ᱯᱤᱪᱷᱟ᱾ ᱯᱤᱪᱷᱟ ᱵᱚᱱ ᱟᱲᱟᱜ ᱠᱟᱭ ᱨᱮᱦᱚᱸ ᱞᱟᱹᱭᱟ ᱠᱚ ᱩᱱᱤᱭᱟᱜ ᱢᱚᱪᱟ ᱵᱟᱵᱚᱱ ᱟᱲᱟᱜ ᱛᱟᱭᱟ᱾ ᱯᱤᱪᱷᱟᱭ ᱭᱟᱵᱚᱱ᱾ ᱪᱟᱞᱟᱜ, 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 ᱪᱟᱞᱟᱜ᱾ ᱫᱮᱞᱟ, ᱫᱮᱞᱟ ᱵᱚᱱ ᱪᱟᱞᱟᱜ, ᱵᱚᱱ ᱪᱟᱞᱟᱜ᱾ ᱟᱪᱪᱷᱟ, ᱵᱟᱭ, ᱪᱟᱞᱟᱜ᱾